ᱵᱚᱠᱟ ᱦᱟᱲᱟᱢ᱾ ᱟᱞᱮ ᱵᱚᱝᱥᱚ ᱨᱤᱱᱤᱡ ᱜᱮ ᱢᱤᱫ ᱜᱚᱲᱚᱢ ᱦᱟᱲᱟᱢᱟᱜ ᱧᱩᱛᱩᱢ ᱫᱚ ᱨᱟᱢᱪᱚᱨᱚᱱ ᱥᱚᱨᱮᱱ᱾ ᱩᱱᱤ ᱫᱚ ᱪᱮᱫᱟᱜ ᱡᱮ ᱵᱚᱠᱟ ᱦᱟᱲᱟᱢ ᱠᱚ ᱢᱮᱛᱟᱭᱟ, ᱤᱧ ᱫᱚ ᱚᱱᱟ ᱫᱚ ᱵᱟᱹᱧ ᱵᱟᱰᱟᱭᱟ ᱟᱨ ᱵᱟᱰᱟᱭ ᱨᱮᱱᱟᱜ ᱦᱚᱸ ᱵᱟᱹᱧ ᱨᱤᱠᱟᱹ ᱟᱠᱟᱫᱟ᱾ ᱩᱱᱤᱭᱟᱜ ᱚᱲᱟᱜ ᱫᱚ ᱟᱞᱮ ᱟᱛᱳ ᱛᱟᱞᱟ ᱠᱩᱞᱦᱤ ᱨᱮᱜᱮ ᱵᱟᱨ ᱪᱟᱞᱟ ᱠᱚᱴᱷᱟ ᱚᱲᱟᱜ ᱛᱟᱭ᱾ ᱩᱱᱤ ᱫᱚ ᱛᱮᱞ ᱥᱟᱶᱟᱨ ᱦᱚᱲᱢᱚ ᱯᱷᱮᱰ ᱥᱟᱺᱦᱤᱡ ᱦᱟᱲᱟᱢᱮ ᱛᱟᱦᱮᱸ ᱠᱟᱱᱟ᱾ ᱩᱱᱤᱭᱟᱜ ᱚᱲᱟᱜ ᱪᱷᱟᱴᱠᱟ ᱨᱮᱜᱮ ᱢᱤᱫᱴᱟᱹᱝ ᱦᱮᱸᱥᱟᱜ ᱫᱟᱨᱮ ᱱᱤᱛ ᱦᱚᱸ ᱢᱮᱱᱟᱜ ᱜᱮᱭᱟ᱾ ᱵᱟᱵᱟ ᱛᱮᱠᱚ ᱠᱚ ᱛᱷᱩᱛᱤᱭᱟᱞᱮᱭᱟ, ᱟᱠᱚ ᱦᱚᱸ ᱥᱮᱫᱟᱭ ᱦᱟᱯᱲᱟᱢ ᱠᱚᱴᱷᱮᱱ ᱠᱚ ᱟᱸᱡᱚᱢ ᱟᱹᱜᱩ ᱟᱠᱟᱫᱟ, ᱚᱱᱟ ᱦᱮᱸᱥᱟᱜ ᱫᱟᱨᱮ ᱫᱚ ᱪᱮᱛᱟ ᱟᱹᱰᱤ ᱩᱥᱩᱞ ᱛᱟᱦᱮᱸ ᱠᱟᱱᱟ᱾ ᱚᱱᱟ ᱫᱟᱨᱮ ᱨᱮᱜᱮ ᱪᱮᱛᱟ ᱵᱟᱝᱢᱟ ᱥᱟᱢᱠᱷᱳᱞ ᱥᱮ ᱰᱷᱮᱝᱠᱟ ᱵᱚᱱ ᱢᱮᱛᱟ ᱠᱚ ᱠᱟᱱ ᱪᱮᱬᱮ ᱠᱚ ᱵᱮᱞᱮ ᱵᱩᱥᱟᱹᱜ ᱠᱟᱛᱮ ᱠᱚ ᱦᱟᱨᱟ ᱵᱩᱨᱩ ᱠᱚ ᱛᱟᱦᱮᱸᱫ᱾ ᱱᱤᱛᱚᱜ ᱟᱫᱚ ᱩᱱᱤ ᱜᱚᱲᱚᱢ ᱦᱟᱲᱟᱢᱟᱜ ᱡᱤᱭᱚᱱ ᱠᱟᱛᱷᱟ ᱜᱤᱧ ᱛᱷᱩᱛᱤ ᱮᱛᱚᱦᱚᱵ ᱟᱵᱚᱱ ᱜᱮ᱾ ᱩᱱᱤ ᱫᱚ ᱢᱤᱫ ᱟᱹᱰᱤ ᱱᱮᱠ ᱱᱮᱢᱟᱪᱟᱨ ᱦᱚᱲ ᱜᱮᱭ ᱛᱟᱦᱮᱸ ᱠᱟᱱᱟ᱾ ᱵᱚᱸᱜᱟ ᱵᱩᱨᱩ ᱪᱮᱛᱟᱱ ᱨᱮᱦᱚᱸ ᱟᱹᱰᱤᱜᱟᱱ ᱯᱟᱹᱛᱭᱟᱹᱣ ᱛᱟᱦᱮᱸ ᱠᱟᱱ ᱛᱟᱭᱟ᱾ ᱟᱛᱳ ᱨᱮᱫᱚ ᱩᱱᱤᱭᱟᱜ ᱜᱮ ᱵᱟᱹᱲᱛᱤ ᱦᱟᱥᱟ ᱡᱟᱭᱜᱟ ᱫᱚ ᱛᱟᱦᱮᱸ ᱠᱟᱱ ᱛᱟᱭᱟ᱾ ᱵᱟᱹᱫᱽ ᱠᱷᱮᱛ ᱢᱟ ᱦᱮᱸ ᱜᱮ, ᱟᱛᱳ ᱨᱮᱦᱚᱸ ᱥᱟᱱᱟᱢ ᱯᱟᱦᱴᱟ ᱨᱮᱜᱮ ᱟᱡᱟᱜ ᱵᱟᱲᱜᱮ ᱦᱚᱸ ᱵᱟᱹᱲᱛᱤ ᱜᱮ ᱢᱮᱱᱟᱜ ᱛᱟᱭᱟ᱾ ᱚᱱᱟᱛᱮ ᱟᱛᱳ ᱨᱮᱱ ᱦᱚᱲ ᱫᱚᱠᱚ ᱢᱮᱱᱟ ᱡᱮ ᱵᱚᱠᱟ ᱦᱟᱲᱟᱢᱟᱜ ᱵᱟᱲᱜᱮ ᱵᱟᱢ ᱞᱮᱵᱮᱫ ᱯᱟᱨᱚᱢ ᱞᱮᱠᱷᱟᱱ ᱡᱟᱦᱟᱸ ᱥᱮᱫ ᱦᱚᱸ ᱚᱦᱚᱢ ᱥᱮᱱ ᱫᱟᱲᱮ ᱠᱚᱜᱼᱟ᱾ ᱟᱡᱟᱜ ᱵᱤᱫᱟᱹᱞ ᱨᱮᱫᱚ ᱟᱹᱰᱤ ᱠᱷᱮᱪᱲᱟ ᱜᱮ ᱥᱚᱝᱥᱟᱨ ᱫᱚᱭ ᱵᱟᱠᱛᱚ ᱫᱚᱦᱚ ᱞᱮᱫ ᱛᱟᱭ ᱛᱟᱦᱮᱸᱫ᱾ ᱩᱱ ᱚᱠᱛᱚ ᱫᱚ ᱜᱩᱛᱤ ᱠᱟᱹᱲᱢᱤ ᱠᱚ ᱟᱡ ᱴᱷᱮᱱ ᱠᱚ ᱠᱟᱹᱢᱤ ᱦᱚᱛᱮᱛᱮ ᱦᱳᱲᱳ ᱪᱟᱣᱞᱮ ᱛᱮᱦᱚᱸ ᱟᱹᱰᱤ ᱟᱸᱴ ᱠᱤᱥᱟᱹᱬᱮ ᱛᱟᱦᱮᱸ ᱠᱟᱱᱟ᱾ ᱟᱨ ᱜᱚᱲᱟ ᱯᱮᱨᱮᱡ ᱜᱟᱹᱭ ᱰᱟᱝᱨᱟ, ᱠᱟᱰᱟ ᱵᱤᱛᱠᱤᱞ ᱥᱟᱶᱛᱮ ᱥᱤᱢ ᱥᱩᱠᱨᱤ ᱢᱮᱨᱚᱢ ᱵᱷᱤᱰᱤ ᱦᱚᱸᱠᱚ ᱛᱟᱦᱮᱸ ᱠᱟᱱ ᱛᱟᱭᱟ᱾ ᱩᱱᱤ ᱢᱤᱫ ᱦᱩᱰᱤᱧ ᱩᱛᱟᱹᱨᱤᱡ ᱢᱤᱥ ᱮᱨᱟᱭ ᱛᱟᱦᱮᱸ ᱠᱟᱱ ᱛᱟᱭᱟ᱾ ᱵᱟᱵᱟ ᱛᱮᱠᱚ ᱫᱚ ᱩᱱᱤ ᱫᱚ ᱦᱚᱯᱚᱱ ᱡᱷᱤ ᱜᱮᱠᱚ ᱢᱮᱛᱟᱭ ᱦᱚᱛᱮᱛᱮ ᱟᱫᱚ ᱟᱞᱮ ᱜᱤᱫᱽᱨᱟᱹ ᱦᱚᱲ ᱦᱚᱸ ᱦᱚᱯᱚᱱ ᱡᱷᱤ ᱜᱮᱞᱮ ᱦᱚᱦᱚᱣᱟᱭ ᱛᱟᱦᱮᱸᱫ᱾ ᱵᱚᱠᱟ ᱦᱟᱲᱟᱢ ᱨᱮᱱ ᱫᱚ ᱪᱮᱛᱟ ᱵᱟᱨᱭᱟ ᱯᱮᱭᱟ ᱮᱨᱟ ᱠᱚ ᱛᱟᱦᱮᱸ ᱠᱟᱱ ᱛᱟᱭᱟ, ᱛᱚᱵᱮ ᱠᱚ ᱜᱩᱨ ᱟᱠᱟᱱ ᱛᱟᱭᱟ᱾ ᱛᱚᱵᱮ ᱤᱧ ᱫᱚ ᱩᱱᱤᱡ ᱢᱩᱪᱟᱹᱫ ᱩᱛᱟᱹᱨ ᱮᱨᱟ ᱜᱤᱧ ᱧᱮᱞ ᱛᱤᱭᱳᱜ ᱞᱮᱫᱮ ᱛᱟᱦᱮᱸᱫ᱾ ᱛᱚᱵᱮ ᱠᱷᱟᱱ ᱩᱱᱤ ᱦᱚᱸ ᱟᱛᱳ ᱨᱮᱫᱚ ᱵᱚᱠᱟ ᱵᱩᱰᱷᱤ ᱜᱮᱠᱚ ᱢᱮᱛᱟᱭ ᱛᱟᱦᱮᱸᱫ᱾ ᱩᱱᱤ ᱫᱚ ᱟᱹᱴᱷᱤᱭᱟᱹᱲᱟ ᱟᱛᱳ ᱠᱷᱚᱱ ᱠᱚ ᱟᱹᱜᱩ ᱞᱮᱫᱮ ᱛᱟᱦᱮᱸᱫ᱾ ᱵᱚᱠᱟ ᱦᱟᱲᱟᱢ ᱫᱚ ᱟᱹᱰᱤ ᱨᱩᱥᱤᱠᱟ ᱦᱚᱲ ᱦᱚᱸᱭ ᱛᱟᱦᱮᱸ ᱠᱟᱱᱟ᱾ ᱩᱱᱤ ᱫᱚ ᱥᱮᱨᱮᱧ ᱫᱩᱨᱟᱹᱝ ᱥᱟᱞᱟᱜ ᱛᱮ ᱥᱟᱱᱟᱢ ᱞᱮᱠᱟᱱ ᱥᱮᱨᱮᱧ ᱨᱮᱱᱟᱜ ᱛᱚᱲᱟᱣ ᱟᱨ ᱨᱩ ᱠᱚᱦᱚᱸᱭ ᱵᱟᱰᱟᱭ ᱛᱟᱦᱮᱸᱫ᱾ ᱛᱟᱞᱟ ᱠᱩᱞᱦᱤ ᱟᱡᱟᱜ ᱚᱲᱟᱜ ᱪᱷᱟᱴᱠᱟ ᱨᱮᱜᱮ ᱟᱞᱮ ᱟᱛᱳ ᱨᱮᱱᱟᱜ ᱮᱱᱮᱡ ᱥᱮᱨᱮᱧ ᱟᱠᱷᱲᱟ ᱫᱚ ᱱᱤᱛ ᱨᱮᱦᱚᱸ ᱢᱮᱱᱟᱜ ᱜᱮᱭᱟ᱾ ᱚᱸᱰᱮ ᱜᱮ ᱡᱟᱦᱟᱱ ᱯᱚᱨᱚᱵᱽ ᱯᱤᱦᱟᱹ ᱠᱚᱨᱮ ᱟᱨ ᱵᱟᱝᱠᱷᱟᱱ ᱵᱚᱸᱜᱟ ᱵᱩᱨᱩ ᱫᱮᱵᱟ ᱥᱮᱵᱟ ᱠᱚᱨᱮ ᱜᱮ ᱟᱛᱳ ᱦᱚᱲ ᱫᱚᱞᱮ ᱮᱱᱮᱡ ᱥᱮᱨᱮᱧ ᱡᱚᱝᱟ᱾ ᱟᱫᱚ ᱩᱱᱤ ᱫᱚ ᱟᱛᱳ ᱨᱮᱱ ᱥᱟᱱᱟᱢ ᱠᱚᱜᱮ ᱨᱩ ᱨᱟᱦᱟ ᱥᱮᱨᱮᱧ ᱠᱚᱭ ᱟᱡ ᱛᱮᱜᱮᱭ ᱞᱟᱹᱭ ᱵᱟᱲᱟ ᱟᱠᱚ ᱛᱟᱦᱮᱸᱫ᱾ ᱛᱚᱵᱮ ᱠᱚᱲᱟ ᱠᱚ ᱨᱩ ᱟᱨ ᱛᱚᱲᱟᱣ ᱠᱚ ᱵᱟᱠᱚ ᱜᱟᱱ ᱞᱮᱠᱷᱟᱱ ᱨᱳᱦᱮᱫ ᱦᱚᱸᱭ ᱨᱳᱦᱮᱫ ᱠᱚ ᱛᱟᱦᱮᱸᱫ ᱟᱨ ᱞᱟᱹᱭ ᱦᱚᱸᱭ ᱞᱟᱹᱭ ᱥᱮᱬᱟ ᱟᱠᱚ ᱛᱟᱦᱮᱸᱫ᱾ ᱩᱱᱤᱭᱟᱜ ᱢᱤᱫ ᱞᱟᱜᱽᱬᱮ ᱥᱮᱨᱮᱧ ᱱᱤᱛᱚᱜ ᱦᱚᱸ ᱤᱧᱟᱹᱜ ᱞᱩᱛᱩᱨ ᱨᱮ ᱨᱮᱵᱮᱫ ᱢᱮᱱᱟᱜ ᱛᱤᱧᱟᱹ᱾ ᱚᱱᱟ ᱫᱚ ᱱᱚᱝᱠᱟ ᱞᱮᱠᱟ, ᱫᱮᱠᱷᱚ ᱫᱮᱠᱷᱚ ᱵᱷᱟᱭ ᱪᱤᱱᱚ ᱪᱤᱱᱚ, ᱫᱮᱠᱷᱚ ᱫᱮᱠᱷᱚ ᱵᱷᱟᱭ ᱪᱤᱱᱚ ᱪᱤᱱᱚ, ᱢᱚᱭᱩᱨᱟᱠᱟ ᱯᱟᱞᱚᱠ ᱵᱷᱟᱭ ᱱᱟᱱᱟ ᱨᱚᱝᱮᱨ᱾ ᱢᱚᱭᱩᱨᱟᱠᱟ ᱯᱟᱞᱚᱠ ᱵᱷᱟᱭ ᱱᱟᱱᱟ ᱨᱚᱝᱮᱨ᱾ ᱜᱟᱪᱷᱚ ᱛᱚ ᱠᱷᱤᱞᱤ ᱠᱚᱫᱚᱢ ᱜᱟᱪᱷ, ᱯᱟᱛᱮ ᱛᱚ ᱪᱤᱱᱤ ᱛᱮ ᱱᱟᱭ ᱯᱟᱨᱤ᱾ ᱜᱟᱪᱷᱚ ᱛᱚ ᱠᱷᱤᱞᱤ ᱠᱚᱫᱚᱢ ᱜᱟᱪᱷ, ᱯᱟᱛᱮ ᱛᱚ ᱪᱤᱱᱤ ᱛᱮ ᱱᱟᱭ ᱯᱟᱨᱤ᱾ ᱵᱟᱢᱩᱱ ᱵᱩᱥᱴᱩᱢ ᱡᱷᱟᱵᱟᱨᱟᱞᱤ ᱰᱟᱹᱨ, ᱵᱟᱢᱩᱱ ᱵᱩᱥᱴᱩᱢ ᱵᱩᱥᱴᱩᱢ ᱡᱷᱟᱵᱟᱨᱟᱞᱤ ᱤᱰᱟᱹᱨ᱾ ᱩᱱᱤᱭᱟᱜ ᱫᱚ ᱵᱚᱸᱜᱟ ᱵᱩᱨᱩ ᱪᱮᱛᱟᱱ ᱨᱮ ᱟᱹᱰᱤᱜᱟᱱ ᱯᱟᱹᱛᱭᱟᱹᱣ ᱛᱟᱦᱮᱸ ᱠᱟᱱ ᱛᱟᱭᱟ ᱟᱨ ᱥᱟᱱᱟᱢ ᱞᱮᱠᱟᱱ ᱵᱚᱸᱜᱟ ᱵᱩᱨᱩ ᱧᱩᱛᱩᱢ ᱦᱚᱸ ᱵᱟᱰᱟᱭ ᱛᱟᱦᱮᱸ ᱠᱟᱱ ᱛᱟᱭᱟ᱾ ᱵᱚᱸᱜᱟ ᱵᱩᱨᱩ ᱫᱮᱵᱟ ᱥᱮᱵᱟ ᱚᱠᱛᱚ ᱡᱩᱫᱤ ᱡᱟᱦᱟᱸ ᱠᱚᱨᱮ ᱞᱮ ᱵᱷᱩᱞ ᱜᱚᱫ ᱞᱮᱠᱷᱟᱱ, ᱥᱚᱸᱜᱮ ᱛᱮ ᱞᱟᱹᱭ ᱟᱞᱮ ᱛᱟᱦᱮᱸᱫ, "ᱱᱚᱰᱮ ᱫᱚ ᱱᱚᱝᱠᱟ ᱦᱩᱭᱩᱜᱼᱟ" ᱢᱮᱱᱛᱮ᱾ ᱩᱱᱤ ᱨᱟᱢᱪᱚᱨᱚᱱ ᱫᱟᱫᱩᱣᱟᱜ ᱟᱨ ᱢᱤᱫ ᱠᱷᱟᱥᱤᱭᱚᱛ ᱤᱧ ᱧᱮᱞ ᱞᱮᱫ ᱛᱟᱭ ᱛᱟᱦᱮᱸᱫ, ᱚᱱᱟ ᱦᱚᱸ ᱵᱚᱸᱜᱟ ᱵᱩᱨᱩ ᱯᱟᱦᱴᱟ ᱛᱮ᱾ ᱟᱞᱮ ᱟᱛᱳ ᱨᱮᱱᱟᱜ ᱯᱨᱟᱭᱢᱟᱨᱤ ᱥᱠᱩᱞ ᱫᱚ ᱟᱞᱮ ᱟᱛᱳ ᱡᱟᱯᱟᱜ ᱵᱤᱨᱤᱰᱟᱸᱜᱟ ᱟᱛᱳ ᱨᱮᱜᱮ ᱛᱟᱦᱮᱸ ᱠᱟᱱᱟ, ᱛᱚᱵᱮ ᱚᱱᱟ ᱫᱚ ᱡᱷᱟᱹᱴᱤᱭᱟᱹᱲᱟ ᱟᱛᱳ ᱧᱩᱛᱩᱢ ᱛᱮᱜᱮ᱾ ᱟᱨ ᱚᱸᱰᱮ ᱫᱚ ᱵᱟᱨᱭᱟ ᱥᱟᱱᱛᱟᱲ ᱢᱟᱥᱴᱟᱨ ᱜᱮᱠᱤᱱ ᱛᱟᱦᱮᱸ ᱠᱟᱱᱟ, ᱥᱨᱤ ᱯᱚᱧᱪᱟᱱᱚᱱ ᱠᱤᱥᱠᱩ, ᱩᱱᱤ ᱫᱚ ᱥᱚᱸᱫᱟᱯᱟᱲᱟ ᱟᱛᱳ ᱨᱤᱱᱤᱡ, ᱟᱨ ᱨᱟᱢᱫᱷᱚᱱ ᱦᱟᱸᱥᱫᱟ ᱫᱚ ᱠᱩᱲᱪᱤᱵᱤᱱᱤ ᱟᱛᱳ ᱨᱤᱱᱤᱡ ᱮ ᱛᱟᱦᱮᱸ ᱠᱟᱱᱟ᱾ ᱩᱱᱠᱤᱱᱟᱜ ᱵᱤᱫᱟᱹᱞ ᱨᱮ ᱡᱮᱠᱷᱚᱱ ᱜᱮ ᱥᱚᱨᱚᱥᱚᱛᱤ ᱯᱩᱡᱟᱹ ᱫᱤᱱ ᱥᱮᱴᱮᱨᱚᱜᱼᱟ, ᱩᱱᱠᱤᱱ ᱫᱚ ᱵᱟᱨᱥᱤᱧ ᱢᱟᱲᱟᱝ ᱨᱮᱜᱮ ᱨᱟᱢᱪᱚᱨᱚᱱ ᱥᱮ ᱵᱚᱠᱟ ᱦᱟᱲᱟᱢ ᱫᱚᱠᱤᱱ ᱱᱮᱣᱛᱟ ᱦᱚᱴᱚ ᱠᱟᱭᱟ᱾ ᱪᱮᱫᱟᱜ ᱥᱮ ᱩᱱᱤ ᱨᱟᱢᱪᱚᱨᱚᱱ ᱫᱟᱫᱩ ᱜᱮ ᱥᱚᱨᱚᱥᱚᱛᱤ ᱯᱩᱡᱟᱹ ᱦᱤᱞᱳᱜ ᱫᱚᱭ ᱵᱚᱸᱜᱟ ᱵᱩᱨᱩᱭ ᱛᱟᱦᱮᱸᱫ᱾ ᱩᱱᱤᱭᱟᱜ ᱟᱨ ᱢᱤᱫ ᱠᱷᱟᱥᱤᱭᱟᱹᱛ ᱫᱚ ᱱᱚᱣᱟ ᱜᱮ ᱛᱟᱦᱮᱸ ᱠᱟᱱᱟ ᱡᱮ ᱩᱱᱤ ᱫᱚ ᱛᱤᱥ ᱨᱮᱦᱚᱸ ᱢᱩᱨᱛᱤ ᱯᱩᱡᱟᱹ ᱫᱚ ᱵᱟᱭ ᱠᱚᱨᱟᱣ ᱛᱟᱦᱮᱸᱫ᱾ ᱢᱟᱱᱮ ᱠᱟᱛᱷᱟ ᱫᱚ ᱩᱱᱤ ᱫᱚ ᱥᱚᱨᱚᱥᱚᱛᱤ ᱫᱮᱵᱤᱭᱟᱜ ᱢᱩᱨᱛᱤ ᱫᱚ ᱵᱟᱭ ᱟᱹᱜᱩ ᱦᱚᱪᱚ ᱟᱞᱮ ᱛᱟᱦᱮᱸᱫ᱾ ᱟᱞᱮ ᱞᱮ ᱫᱤᱥᱟᱹ ᱟᱠᱟᱫᱟ, ᱚᱸᱰᱮ ᱯᱟᱲᱦᱟᱜ ᱚᱠᱛᱚ ᱩᱱᱤ ᱟᱞᱮ ᱯᱟᱹᱴᱷᱩᱣᱟᱹ ᱜᱤᱫᱽᱨᱟᱹ ᱠᱚ ᱥᱮᱛᱟᱜ ᱵᱮᱲᱟ ᱛᱩᱯᱩ ᱯᱷᱟᱨᱪᱟ ᱠᱟᱛᱮ ᱱᱟᱯᱟᱭ ᱱᱟᱯᱟᱭ ᱯᱷᱟᱨᱪᱟ ᱯᱷᱟᱨᱪᱤ ᱡᱟᱢᱟ ᱯᱮᱱᱴ ᱠᱚ ᱦᱚᱨᱚᱜ ᱠᱟᱛᱮ ᱦᱤᱡᱩᱜ ᱮ ᱢᱮᱛᱟ ᱞᱮ ᱛᱟᱦᱮᱸᱫ᱾ ᱥᱟᱶᱛᱮ ᱛᱷᱟᱹᱨᱤ ᱨᱮ ᱛᱟᱵᱮᱱ, ᱜᱩᱲ, ᱛᱚᱣᱟ, ᱟᱭᱢᱟ ᱞᱮᱠᱟᱱ ᱯᱷᱚᱞ ᱯᱟᱠᱚᱲ ᱟᱨ ᱵᱟᱦᱟ ᱢᱟᱞᱟ ᱥᱟᱞᱟᱜ ᱛᱮ ᱤᱥᱠᱩᱞ ᱨᱮᱞᱮ ᱥᱮᱴᱮᱨᱚᱜ ᱛᱟᱦᱮᱸᱫ᱾ ᱩᱞ ᱵᱟᱦᱟ ᱥᱟᱶᱛᱮ ᱟᱴᱮᱱ ᱵᱟᱦᱟ ᱟᱨ ᱟᱭᱢᱟ ᱞᱮᱠᱟᱱ ᱵᱟᱦᱟ ᱠᱚᱦᱚᱸ ᱞᱮ ᱤᱫᱤ ᱛᱟᱦᱮᱸᱫ᱾ ᱛᱚᱵᱮ ᱟᱴᱮᱱ ᱵᱟᱦᱟ ᱫᱚ ᱵᱤᱨ ᱠᱷᱚᱱ ᱞᱮ ᱟᱹᱜᱩᱭ ᱛᱟᱦᱮᱸᱫ ᱵᱟᱹᱲᱛᱤ ᱠᱟᱭᱛᱮ᱾ ᱩᱱᱤᱭᱟᱜ ᱵᱚᱸᱜᱟ ᱵᱩᱨᱩ ᱨᱮᱱᱟᱜ ᱯᱚᱫᱽᱫᱷᱚᱛᱤ ᱫᱚ ᱱᱚᱝᱠᱟ ᱛᱟᱦᱮᱸ ᱠᱟᱱᱟ᱾ ᱡᱟᱦᱟᱸ ᱪᱮᱭᱟᱨ ᱨᱮ ᱢᱟᱥᱴᱟᱨ ᱠᱤᱱ ᱫᱩᱲᱩᱵ ᱛᱟᱦᱮᱸᱫ, ᱚᱱᱟ ᱫᱚ ᱠᱟᱴ ᱨᱮᱱᱟᱜ ᱪᱮᱭᱟᱨ ᱜᱮ ᱛᱟᱦᱮᱸ ᱠᱟᱱᱟ᱾ ᱩᱱ ᱵᱤᱫᱟᱹᱞ ᱨᱮ ᱚᱱᱟ ᱪᱮᱭᱟᱨ ᱨᱮᱜᱮ ᱟᱞᱮ ᱫᱚᱭ ᱟᱹᱨᱩᱵ ᱯᱷᱟᱨᱪᱟ ᱟᱹᱨᱩᱵ ᱯᱷᱟᱨᱪᱟ ᱟᱹᱜᱩ ᱦᱚᱪᱚ ᱞᱮ ᱛᱟᱦᱮᱸᱫ᱾ ᱚᱱᱟ ᱨᱮᱜᱮ ᱩᱱᱤ ᱫᱚ ᱥᱩᱱᱩᱢ ᱥᱤᱸᱫᱩᱨᱮ ᱞᱟᱜᱟᱣ ᱛᱟᱦᱮᱸᱫ ᱟᱨ ᱵᱟᱦᱟ ᱢᱟᱞᱟ ᱦᱚᱸᱭ ᱟᱨᱟᱣᱟᱜ ᱛᱟᱦᱮᱸᱫ᱾ ᱟᱨ ᱥᱟᱱᱟᱢ ᱞᱮᱠᱟᱱ ᱯᱷᱚᱞ ᱯᱟᱠᱚᱲ ᱥᱟᱞᱟᱜ ᱛᱮ ᱛᱚᱣᱟ ᱦᱚᱸᱭ ᱵᱚᱸᱜᱟ ᱵᱩᱨᱩᱭ ᱛᱟᱦᱮᱸᱫ᱾ ᱟᱫᱚ ᱟᱞᱮ ᱥᱟᱱᱟᱢ ᱜᱤᱫᱽᱨᱟᱹ ᱠᱚᱜᱮ ᱵᱟᱨ ᱛᱤ ᱛᱮ ᱵᱟᱦᱟ ᱠᱚᱭ ᱥᱟᱵ ᱦᱚᱪᱚ ᱞᱮ ᱛᱟᱦᱮᱸᱫ᱾ ᱡᱟᱦᱟᱸᱭ ᱜᱤᱫᱽᱨᱟᱹ ᱱᱟᱣᱟ ᱜᱮ ᱯᱳᱭᱞᱳ ᱥᱠᱩᱞᱮ ᱦᱤᱡᱩᱜᱼᱟ, ᱩᱱᱤ ᱜᱮ ᱢᱟᱲᱟᱝ ᱠᱷᱚᱲᱤ ᱢᱟᱹᱴᱤ ᱛᱮ ᱪᱚᱠ ᱛᱮ ᱚ ᱟ ᱦᱚᱨᱥᱚᱭ ᱫᱤᱨᱜᱷᱚᱭᱮ ᱦᱟᱛᱮ ᱠᱷᱩᱲᱤ ᱞᱮᱠᱟᱛᱮ ᱚᱞ ᱦᱚᱪᱚᱭᱮᱭᱟᱭ᱾ ᱟᱫᱚ ᱟᱡ ᱫᱚ ᱵᱟᱝᱞᱟ ᱢᱮᱥᱟᱢᱤᱥᱤ ᱥᱚᱝᱥᱠᱨᱤᱛ ᱛᱮᱜᱮ ᱢᱚᱱᱛᱨᱚ ᱫᱚᱭ ᱞᱟᱹᱭ ᱢᱟᱲᱟᱝᱟ ᱟᱨ ᱟᱞᱮ ᱦᱚᱸ ᱚᱱᱟ ᱛᱟᱭᱚᱢ ᱛᱟᱭᱚᱢ ᱛᱮ ᱞᱟᱹᱭ ᱦᱚᱪᱚ ᱞᱮᱭᱟᱭ᱾ ᱚᱱᱟ ᱫᱚ ᱱᱚᱝᱠᱟ ᱞᱮᱠᱟ, ᱳᱢ ᱡᱚᱭᱚ ᱡᱚᱭᱚ ᱫᱮᱵᱤ ᱪᱚᱨᱟᱪᱚᱨ ᱥᱟᱨᱮ ᱠᱩᱡᱽᱡᱚᱜᱮ ᱥᱳᱵᱷᱤᱛᱚ ᱢᱩᱠᱛᱟ ᱦᱟᱨᱮ ᱵᱤᱱᱟ ᱨᱚᱧᱡᱤᱛ ᱯᱩᱥᱛᱚᱠ ᱦᱚᱥᱛᱮ ᱵᱷᱚᱜᱚᱵᱚᱛᱤ ᱵᱷᱟᱨᱚᱛᱤ ᱫᱮᱵᱤ ᱱᱚᱢᱚᱥᱛᱩᱛᱮ᱾ ᱱᱚᱢᱚ ᱵᱷᱚᱫᱨᱚᱠᱟᱞᱚᱭ ᱱᱚᱢᱚ ᱱᱤᱛᱭᱚᱝ ᱥᱚᱨᱚᱥᱚᱛᱭᱚᱭ ᱱᱚᱢᱚ ᱱᱚᱢᱚ᱾ ᱵᱮᱫ ᱵᱮᱫᱟᱝᱜᱚ ᱵᱮᱫᱟᱱᱛᱚ ᱵᱤᱫᱽᱫᱟᱥᱛᱷᱟᱱᱮᱵᱚ ᱮᱵᱚ ᱪᱚ᱾ ᱮᱥᱚ ᱥᱚᱪᱚᱱᱫᱚᱱᱚ ᱯᱩᱥᱯᱚᱵᱤᱞᱞᱚ ᱯᱨᱚᱛᱟᱧᱡᱚᱞᱤ ᱥᱚᱨᱚᱥᱚᱛᱭᱚᱭ ᱱᱚᱢᱚ᱾ ᱱᱚᱢᱚ ᱥᱚᱨᱚᱥᱚᱛᱤ ᱢᱚᱦᱟᱵᱷᱟᱜᱮ ᱵᱤᱫᱽᱫᱮ ᱠᱚᱢᱚᱞᱚ ᱞᱳᱪᱚᱱᱮᱵᱚ ᱵᱤᱥᱥᱚᱨᱩᱯᱮ ᱵᱤᱥᱥᱟᱞᱟᱠᱠᱷᱤ ᱵᱤᱫᱽᱫᱟᱝ ᱫᱮᱦᱤ ᱱᱚᱢᱚᱥᱛᱩᱛᱮ᱾ ᱡᱚᱭᱚ ᱡᱚᱭᱚ ᱫᱮᱵᱤ ᱪᱚᱨᱟᱪᱚᱨ ᱥᱟᱨᱮ ᱠᱩᱪ ᱡᱳᱜᱮ ᱡᱩᱜ ᱥᱳᱵᱷᱤᱛᱚ ᱢᱩᱠᱛᱟᱦᱟᱨᱮ ᱵᱤᱱᱟ ᱨᱚᱧᱡᱤᱛ ᱯᱩᱥᱛᱚᱠ ᱦᱚᱥᱛᱮ ᱵᱷᱚᱜᱚᱵᱚᱛᱤ ᱵᱷᱟᱨᱚᱛᱤ ᱫᱮᱵᱤ ᱱᱚᱢᱚᱥᱛᱩᱛᱮ᱾ তুমি লও মা ফুল পুষ্পের ভাগ, আমাকে দাও মা বিদ্যার ভাগ, কোটি কোটি নমস্কার। ᱱᱚᱝᱠᱟ ᱢᱚᱱᱛᱨᱚ ᱠᱚ ᱞᱟᱹᱭ ᱵᱟᱲᱟ ᱦᱚᱪᱚ ᱠᱟᱛᱮ ᱯᱮ ᱫᱷᱟᱣ ᱛᱮ ᱚᱱᱟ ᱛᱷᱟᱱ ᱨᱮ ᱵᱟᱦᱟ ᱠᱚᱭ ᱜᱤᱰᱤ ᱦᱚᱪᱚ ᱞᱮ ᱛᱟᱦᱮᱸᱫ᱾ ᱟᱫᱚ ᱚᱱᱟ ᱛᱟᱭᱚᱢ ᱟᱞᱮ ᱫᱚ ᱥᱟᱱᱟᱢ ᱠᱚᱜᱮ ᱵᱚᱸᱜᱟ ᱯᱨᱚᱥᱟᱫ ᱠᱚ ᱥᱟᱱᱟᱢ ᱦᱚᱲ ᱠᱚᱜᱮ ᱞᱮ ᱦᱟᱹᱴᱤᱧ ᱠᱟᱛᱮ ᱞᱮ ᱥᱟᱴᱟᱣ ᱮ ᱢᱮᱛᱟ ᱞᱮ ᱛᱟᱦᱮᱸᱫ᱾ ᱩᱱᱤ ᱤᱧᱤᱧ ᱧᱮᱞ ᱟᱠᱟᱫᱮᱭᱟ, ᱛᱩᱯᱩᱱ ᱚᱠᱛᱚ ᱫᱟᱜ ᱨᱮ ᱛᱤᱸᱜᱩ ᱠᱟᱛᱮ ᱵᱮᱲᱟ ᱥᱮᱫ ᱥᱟᱢᱟᱝ ᱠᱟᱛᱮ ᱛᱚᱯ ᱛᱟᱦᱮᱸᱫ ᱟᱭ ᱟᱨ ᱵᱚᱸᱜᱟ ᱵᱩᱨᱩ ᱠᱚᱭ ᱧᱩᱢ ᱠᱚ ᱛᱟᱦᱮᱸᱫ᱾ ᱩᱱᱤ ᱱᱚᱝᱠᱟ ᱵᱷᱟᱵᱽᱛᱮ ᱟᱡᱟᱜ ᱡᱤᱭᱚᱱ ᱫᱚ ᱟᱹᱰᱤ ᱱᱟᱯᱟᱭ ᱛᱮ ᱵᱤᱛᱟᱹᱣ ᱤᱫᱤ ᱞᱮᱫ ᱛᱟᱭ ᱛᱟᱦᱮᱸᱫ᱾ ᱩᱱᱤ ᱫᱚ ᱟᱡ ᱨᱮᱱ ᱢᱤᱫ ᱦᱚᱯᱚᱱ ᱥᱟᱢᱪᱚᱨᱚᱱ ᱥᱚᱨᱮᱱ ᱟᱨ ᱵᱟᱨᱭᱟ ᱜᱚᱲᱚᱢ ᱠᱚᱲᱟ ᱟᱨ ᱵᱟᱨᱭᱟ ᱜᱚᱲᱚᱢ ᱠᱩᱲᱤ ᱛᱮᱠᱚ ᱵᱟᱹᱜᱤ ᱦᱚᱴᱚ ᱠᱟᱛᱮ ᱥᱚᱨᱚᱜᱽᱯᱩᱨᱤ ᱛᱮᱭ ᱢᱚᱦᱰᱟᱭᱮᱱᱟ᱾ ᱤᱧ ᱩᱱᱤᱭᱟᱜ ᱟᱛᱢᱟ ᱨᱮ ᱪᱟᱸᱫᱚ ᱵᱚᱸᱜᱟ ᱴᱷᱮᱱ ᱥᱟᱱᱛᱤ ᱮᱢᱟᱜ ᱛᱟᱭ ᱢᱟᱭ, ᱱᱚᱣᱟ ᱜᱮ ᱱᱮᱦᱚᱨᱤᱧ ᱫᱚᱦᱚ ᱠᱮᱫᱟ᱾ ᱱᱤᱛᱚᱜ ᱤᱧᱤᱧ ᱪᱤᱱᱛᱟᱹ ᱵᱟᱲᱟ ᱠᱮᱫᱟ ᱡᱮ ᱩᱱᱤ ᱫᱚ ᱪᱮᱫᱟᱜ ᱵᱚᱠᱟ ᱦᱟᱲᱟᱢ ᱫᱚᱠᱚ ᱢᱮᱛᱟᱭᱟ᱾ ᱤᱧ ᱫᱚ ᱢᱟᱲᱟᱝ ᱵᱚᱠᱟ ᱟᱨ ᱵᱚᱠᱟᱣ ᱨᱮᱱᱟᱜ ᱯᱚᱨᱤᱵᱷᱟᱥᱟ ᱜᱤᱧ ᱵᱩᱡᱷᱟᱹᱣ ᱟᱵᱚᱱ ᱜᱮ᱾ ᱟᱵᱚ ᱫᱚ ᱚᱠᱥᱚᱨ ᱟᱭᱢᱟ ᱦᱚᱲ ᱜᱮ ᱵᱚᱠᱟ ᱫᱚᱵᱚᱱ ᱢᱮᱛᱟ ᱠᱚ ᱜᱮᱭᱟ᱾ ᱚᱱᱟ ᱫᱚ ᱫᱤᱠᱩ ᱠᱟᱛᱷᱟ ᱥᱮ ᱵᱟᱝᱜᱟᱞᱤ ᱵᱷᱟᱥᱟ ᱨᱮᱱᱟᱜ ᱠᱟᱛᱷᱟ ᱠᱟᱱᱟ᱾ ᱢᱤᱫ ᱫᱚ ᱡᱟᱦᱟᱸᱭ ᱪᱮᱫ ᱦᱚᱸ ᱵᱟᱭ ᱵᱟᱰᱟᱭᱟ, ᱩᱱᱤᱜᱮ ᱵᱚᱠᱟ ᱫᱚᱵᱚᱱ ᱢᱮᱛᱟᱭᱟ᱾ ᱟᱨ ᱵᱟᱝᱠᱷᱟᱱ ᱚᱠᱚᱭ ᱫᱚ ᱟᱹᱛᱷᱟᱹᱣᱲᱤ ᱜᱮ ᱠᱟᱛᱷᱟ ᱠᱚᱭ ᱞᱟᱹᱭᱟ, ᱚᱠᱟ ᱠᱟᱛᱷᱟ ᱨᱮᱱᱟᱜ ᱟᱲᱜᱳᱲ ᱜᱮ ᱵᱟᱝ ᱛᱟᱦᱮᱱ ᱛᱟᱭᱟ, ᱚᱱᱟᱛᱮ ᱩᱱᱤ ᱫᱚ ᱵᱚᱠᱟ ᱵᱚᱱ ᱢᱮᱛᱟᱭᱟ᱾ ᱟᱨ ᱢᱤᱫ ᱞᱮᱠᱟᱱ ᱦᱚᱲ ᱫᱚ ᱵᱚᱠᱟᱣ ᱟᱠᱟ ᱠᱚ ᱛᱟᱦᱮᱱᱟ᱾ ᱚᱱᱠᱟᱱ ᱦᱚᱲ ᱫᱚ, ᱩᱱᱠᱩ ᱫᱚ ᱦᱚᱲᱟᱜ ᱵᱷᱟᱹᱞᱟᱹᱭ ᱞᱟᱹᱜᱤᱫ ᱛᱮᱜᱮ ᱵᱚᱠᱟᱣ ᱟᱠᱟ ᱜᱮᱠᱚ ᱛᱟᱦᱮᱱᱟ, ᱡᱟᱛᱮ ᱦᱚᱲ ᱠᱚ ᱟᱡᱟᱜ ᱵᱚᱠᱟᱣ ᱠᱟᱛᱷᱟ ᱠᱚ ᱢᱟᱱᱟᱣ ᱠᱟᱛᱮ ᱟᱠᱚᱣᱟᱜ ᱠᱟᱹᱢᱤ ᱱᱟᱯᱟᱭ ᱛᱮᱠᱚ ᱥᱩᱥᱟᱹᱨ ᱤᱫᱤ ᱫᱟᱲᱮᱭᱟᱜ ᱢᱟ᱾ ᱟᱫᱚ ᱤᱧ ᱫᱚ ᱱᱚᱰᱮ ᱫᱚ ᱩᱱᱤ ᱟᱵᱚᱭᱤᱡ ᱵᱚᱠᱟ ᱦᱟᱲᱟᱢ ᱥᱮ ᱨᱟᱢᱪᱚᱨᱚᱱ ᱥᱚᱨᱮᱱ ᱫᱟᱫᱩᱣᱟᱜ ᱠᱟᱛᱷᱟ ᱜᱤᱧ ᱞᱟᱹᱭ ᱞᱮᱜᱮ᱾ ᱟᱫᱚ ᱩᱱᱤ ᱫᱚ ᱵᱚᱸᱜᱟ ᱵᱩᱨᱩ ᱪᱮᱛᱟᱱ ᱨᱮ ᱟᱹᱰᱤᱜᱟᱱ ᱯᱟᱹᱛᱭᱟᱹᱣ ᱛᱟᱦᱮᱸ ᱠᱟᱱ ᱛᱟᱭ ᱛᱮ, ᱟᱫᱚ ᱡᱟᱦᱟᱸ ᱠᱚᱴᱷᱮᱱ ᱵᱟᱝᱞᱮ ᱜᱟᱱ ᱦᱚᱪᱚᱭ ᱨᱮᱫᱚ ᱵᱚᱠᱟᱣ ᱜᱚᱫᱚᱜ ᱜᱮᱭᱟᱭ᱾ ᱚᱱᱟᱛᱮ ᱩᱱᱤ ᱫᱚ ᱵᱚᱠᱟ ᱫᱚ ᱵᱟᱝ, ᱵᱚᱠᱟᱣ ᱦᱟᱲᱟᱢ ᱠᱚ ᱢᱮᱛᱟᱭ ᱛᱟᱦᱮᱸᱫ᱾ ᱟᱨ ᱢᱤᱫ ᱫᱚ ᱩᱱᱤ ᱡᱮ ᱚᱱᱮ ᱛᱩᱯᱩᱱ ᱚᱠᱛᱚ ᱫᱟᱜ ᱛᱟᱞᱟᱨᱮ ᱛᱤᱸᱜᱩ ᱠᱟᱛᱮ ᱵᱮᱲᱟ ᱥᱮᱫ ᱥᱟᱢᱟᱝ ᱠᱟᱛᱮ ᱜᱚᱰ ᱠᱟᱛᱮ ᱟᱡᱟᱜ ᱪᱮᱫ ᱵᱚᱸᱜᱟ ᱵᱩᱨᱩ ᱧᱩᱛᱩᱢ ᱠᱟᱛᱮ ᱵᱟᱰᱟᱜ ᱵᱩᱰᱩᱜ ᱮ ᱵᱚᱠᱟᱣ ᱛᱟᱦᱮᱸᱫ, ᱚᱱᱟᱛᱮ ᱦᱚᱭᱛᱚ ᱟᱡᱟᱜ ᱛᱩᱯᱩᱱ ᱚᱠᱛᱚ ᱨᱮᱠᱚ ᱫᱤᱥᱟᱹ ᱟᱠᱟᱫᱮᱭᱟ᱾ ᱚᱱᱟᱛᱮ ᱡᱟᱹᱱᱤᱡ ᱩᱱᱤ ᱫᱚ ᱵᱚᱠᱟᱣ ᱦᱟᱲᱟᱢ ᱠᱚ ᱢᱮᱛᱟᱭ ᱛᱟᱦᱮᱸᱫ᱾ ᱵᱚᱭᱦᱟ, ᱯᱟᱹᱦᱤᱞ ᱡᱩᱜᱽ ᱨᱮᱫᱚ ᱟᱵᱚᱨᱮᱱ ᱟᱹᱜᱤᱞ ᱦᱟᱯᱲᱟᱢ ᱠᱚ ᱟᱠᱚ ᱵᱤᱫᱟᱹᱞ ᱨᱮᱫᱚ ᱚᱞᱚᱜ ᱟᱹᱠᱤᱞ ᱛᱮᱫᱚ ᱩᱱᱟᱹᱜ ᱵᱟᱠᱚ ᱞᱟᱦᱟ ᱞᱮᱱ ᱨᱮᱦᱚᱸ, ᱵᱚᱸᱜᱟ ᱵᱩᱨᱩ ᱨᱮ ᱯᱟᱹᱛᱭᱟᱹᱣ ᱫᱚᱦᱚ ᱠᱟᱛᱮ ᱟᱨ ᱫᱷᱚᱨᱚᱢ ᱠᱟᱹᱢᱤ ᱨᱮᱫᱚ ᱠᱚ ᱞᱟᱦᱟ ᱪᱟᱞᱟᱣ ᱟᱠᱟᱱ ᱜᱮᱭᱟ᱾ ᱱᱚᱝᱠᱟ ᱛᱮᱜᱮ ᱟᱠᱚᱣᱟᱜ ᱡᱤᱭᱚᱱ ᱦᱚᱸ ᱱᱟᱯᱟᱭ ᱛᱮᱠᱚ ᱵᱤᱛᱟᱹᱣ ᱤᱫᱤ ᱟᱠᱟᱫ ᱛᱟᱠᱚ ᱜᱮᱭᱟ᱾ ᱟᱫᱚ ᱢᱩᱪᱟᱹᱫ ᱨᱮ ᱱᱚᱣᱟ ᱜᱮ ᱠᱩᱠᱞᱤᱧ ᱫᱚᱦᱚᱭᱮᱫ ᱛᱟᱵᱚᱱᱟ, ᱟᱵᱚ ᱦᱚᱸ ᱟᱵᱚ ᱵᱤᱫᱟᱹᱞ ᱨᱮ ᱟᱵᱚ ᱫᱚ ᱛᱤᱱ ᱫᱷᱟᱹᱵᱤᱡ ᱪᱮᱫ ᱠᱚᱵᱚᱱ ᱪᱤᱠᱟᱹ ᱦᱚᱴᱚ ᱫᱟᱲᱮᱭᱟᱜ ᱠᱟᱱᱟ, ᱚᱱᱟ ᱜᱮ ᱡᱚᱥ ᱫᱚ᱾ ᱡᱚᱦᱟᱨ᱾